ᱢᱟᱞᱫᱟ ᱨᱮᱱᱟᱜ ᱴᱟᱝᱜᱤᱴᱚᱞᱟ ᱥᱠᱩᱞ ᱛᱟᱭᱚᱢ ᱛᱮᱦᱮᱧ ᱯᱩᱨᱩᱞᱤᱭᱟ ᱨᱮᱦᱚᱸ ᱢᱤᱫᱴᱟᱝ ᱯᱨᱟᱭᱢᱟᱨᱤ ᱥᱠᱩᱞ ᱨᱮᱱᱟᱜ ᱵᱟᱛᱷᱨᱩᱢ ᱨᱮᱱᱟᱜ ᱵᱷᱤᱛ ᱨᱟᱹᱯᱩᱫ ᱧᱩᱨ ᱠᱟᱛᱮ ᱜᱚᱡ ᱜᱩᱨ ᱮᱱᱟᱭ ᱢᱤᱫᱴᱟᱝ ᱱᱟᱵᱟᱞᱚᱠ ᱯᱟᱹᱴᱷᱩᱣᱟᱹ ᱜᱤᱫᱽᱨᱟᱹ᱾ ᱯᱟᱹᱴᱷᱩᱣᱟᱹ ᱜᱤᱫᱽᱨᱟᱹᱣᱟᱜ ᱧᱩᱛᱩᱢ ᱛᱟᱭ ᱫᱚ ᱢᱟᱞᱤᱱᱫᱨᱚ ᱢᱤᱛᱨᱚ᱾ ᱱᱚᱣᱟ ᱜᱷᱚᱴᱚᱱ ᱨᱮ ᱦᱩᱞᱟᱹ ᱪᱟᱢᱠᱟᱣ ᱟᱠᱟᱱᱟ ᱚᱱᱟ ᱴᱚᱴᱷᱟ᱾ ᱜᱷᱚᱴᱚᱱ ᱛᱟᱭᱚᱢ ᱥᱠᱩᱞ ᱨᱮ ᱥᱮᱴᱮᱨ ᱟᱠᱟᱱᱟ ᱠᱚ ᱨᱚᱜᱷᱩᱱᱟᱛᱷᱯᱩᱨ 1 ᱱᱚᱢᱵᱚᱨ ᱵᱞᱚᱠ ᱨᱮᱱ ᱵᱤᱰᱤᱳ, ᱨᱚᱜᱷᱩᱱᱟᱛᱷᱯᱩᱨ ᱨᱮᱱ ᱮᱥᱰᱤᱯᱤᱳ, ᱵᱤᱫᱽᱫᱟᱞᱚᱭ ᱯᱚᱨᱤᱫᱚᱨᱥᱚᱠ ᱥᱟᱶᱛᱮ ᱟᱫᱽᱨᱟ ᱛᱷᱟᱱᱟ ᱨᱮᱱ ᱟᱭᱥᱤ ᱦᱚᱸ᱾ ᱢᱟᱞᱫᱟ ᱡᱮᱞᱟ ᱴᱟᱝᱜᱤᱴᱚᱞᱟ ᱥᱠᱩᱞ ᱨᱮᱱᱟᱜ ᱜᱷᱚᱴᱚᱱ ᱦᱩᱭ ᱠᱟᱛᱮ ᱢᱤᱫ ᱫᱤᱱ ᱜᱮ ᱦᱩᱭ ᱟᱠᱟᱱᱟ᱾ ᱟᱨ ᱚᱱᱟ ᱢᱩᱫᱽ ᱨᱮᱜᱮ ᱱᱚᱝᱠᱟᱱ ᱜᱷᱚᱴᱚᱱ ᱟᱨᱦᱚᱸ ᱫᱚᱲᱦᱟᱭᱮᱱᱟ ᱯᱩᱨᱩᱞᱤᱭᱟ ᱡᱮᱞᱟ ᱟᱫᱽᱨᱟ ᱛᱷᱟᱱᱟ ᱨᱮᱭᱟᱜ ᱥᱮᱢᱥᱩᱱᱫᱚᱨᱯᱩᱨ ᱯᱨᱟᱭᱢᱟᱨᱤ ᱥᱠᱩᱞ ᱨᱮᱱᱟᱜ ᱴᱚᱭᱞᱮᱴ ᱨᱮᱱᱟᱜ ᱵᱷᱤᱛ ᱨᱟᱹᱯᱩᱫ ᱧᱩᱨ ᱮᱱᱟ ᱟᱨ ᱚᱱᱟ ᱵᱷᱤᱛ ᱛᱮ ᱛᱮᱱ ᱠᱟᱛᱮ ᱜᱚᱡ ᱜᱩᱨ ᱮᱱᱟᱭ ᱢᱤᱫᱴᱟᱝ ᱱᱟᱵᱟᱞᱚᱠ ᱯᱟᱹᱴᱷᱩᱣᱟᱹ᱾ ᱧᱩᱛᱩᱢ ᱛᱟᱭ ᱫᱚ ᱢᱚᱞᱤᱱᱫᱨᱚ ᱪᱤᱛᱨᱚᱠᱚᱨ ᱟᱨ ᱩᱢᱮᱨ ᱛᱟᱭ ᱫᱚ 9 ᱥᱮᱨᱢᱟ᱾ ᱱᱚᱣᱟ ᱜᱷᱚᱴᱚᱱ ᱫᱚ ᱛᱮᱦᱮᱧ ᱥᱮᱛᱟᱜ ᱥᱮᱱᱟᱜ ᱠᱟᱱᱟ᱾ ᱵᱟᱰᱟᱭᱚᱜ ᱠᱟᱱᱟ, ᱛᱮᱦᱮᱧ ᱥᱮᱛᱟᱜ ᱵᱮᱲᱟ ᱩᱱᱤ ᱜᱤᱫᱽᱨᱟᱹ ᱫᱚ ᱥᱠᱩᱞ ᱯᱟᱥᱮ ᱨᱮᱜᱮᱭ ᱠᱷᱮᱞ ᱠᱟᱱ ᱛᱟᱦᱮᱸᱫ ᱟᱨ ᱩᱱ ᱚᱠᱛᱮ ᱜᱮ ᱴᱚᱭᱞᱮᱴ ᱨᱮᱱᱟᱜ ᱵᱷᱤᱛ ᱩᱱᱤ ᱪᱮᱛᱟᱱ ᱨᱮ ᱨᱟᱹᱯᱩᱫ ᱧᱩᱨ ᱟᱠᱟᱱᱟ᱾ ᱜᱷᱚᱴᱚᱱ ᱛᱟᱭᱚᱢ ᱛᱩᱨᱤᱜᱷᱩᱨᱤ ᱩᱱᱤ ᱩᱫᱽᱫᱷᱟᱨ ᱠᱟᱛᱮ ᱨᱚᱜᱷᱩᱱᱟᱛᱷᱯᱩᱨ ᱥᱩᱯᱟᱨ ᱥᱯᱮᱥᱟᱞᱤᱴᱤ ᱦᱟᱥᱯᱟᱛᱟᱞ ᱠᱚ ᱤᱫᱤ ᱞᱮᱫᱮ ᱛᱟᱦᱮᱸᱫ, ᱢᱮᱱᱠᱷᱟᱱ ᱛᱤᱠᱪᱷᱟᱹ ᱪᱟᱞᱟᱜ ᱚᱠᱛᱮᱭ ᱜᱚᱡ ᱜᱩᱨ ᱟᱠᱟᱱᱟ᱾ আইসিডিএস খেলা থাকে তো এখানে, সে আইসিডিএস খেলা মাত্র ছেলেগুলা কিন্তু যায় আইসিডি খেলা করতে, কিন্তু ওই বাথরুম যে দেওয়াল ছিল না, সে দেওয়ালটা কোনো সাপোর্ট দেওয়া ভালো নাই খে। আর কদিন আগে তৈরি হয়েছে, কিন্তু নিচে থেকে ভিত করা নাই কে, সাপোর্ট দেওয়া নাই কে, ইটার উপর দিয়ে উঠায় দিয়েছে। তারপর ছেলেটা ওখানে ডাহা ছিল, যাওয়ার পর গেট পর লাড়তে ছিল, লাড়ার পর যদি জায়গা হয়ে গেলো, ওখানে স্পট ডেথ হয়েছে ছেলেটা। হ্যাঁ, সে ওদের গাফিলতি থাকার জন্য তো হলো এটা। গাফিলতি থাকার জন্য তো ভালো তৈরি করে নেওয়ার ভালোভাবে। দোষী যার তৈরি করেছেন যার। ᱜᱷᱚᱴᱚᱱ ᱛᱟᱭᱚᱢ ᱥᱮᱢᱥᱩᱱᱫᱚᱨᱯᱩᱨ ᱯᱨᱟᱛᱷᱚᱢᱤᱠ ᱵᱤᱫᱽᱫᱟᱞᱚᱭ ᱯᱚᱨᱤᱫᱚᱨᱥᱚᱱ ᱞᱟᱹᱜᱤᱫ ᱚᱸᱰᱮ ᱠᱚ ᱥᱮᱱ ᱞᱮᱱᱟ ᱨᱚᱜᱷᱩᱱᱟᱛᱷᱯᱩᱨ 1 ᱱᱚᱢᱵᱚᱨ ᱵᱞᱚᱠ ᱨᱮᱱ ᱵᱤᱰᱤᱳ, ᱨᱚᱜᱷᱩᱱᱟᱛᱷᱯᱩᱨ ᱨᱮᱱ ᱮᱥᱰᱤᱯᱤᱳ, ᱵᱤᱫᱽᱫᱟᱞᱚᱭ ᱯᱚᱨᱤᱫᱚᱨᱥᱚᱠ ᱟᱨ ᱟᱫᱽᱨᱚ ᱛᱷᱟᱱᱟ ᱨᱮᱱ ᱟᱭᱥᱤ᱾ ᱜᱷᱚᱴᱚᱱ ᱛᱟᱭᱚᱢ ᱚᱱᱟ ᱟᱛᱳ ᱨᱮ ᱯᱩᱞᱤᱥ ᱠᱚ ᱢᱚᱛᱟᱭᱚᱱ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾